फीता दिखा रहा है, मतलब अपने आदिवासी समाज को दिखा रहा है काला फीता। ये त्यौहार कोनो मुख्यमंत्री का है क्या? सरकारी का त्यौहार है क्या? ये त्यौहार आदिवासियों का है और आदिवासी में काला पट्टी दिखाना मतलब आदिवासी समाज को पट्टी दिखाने के बराबर है। ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ ᱢᱮᱱᱟᱜ ᱟᱠᱟᱫ ᱥᱮᱨᱟᱢ ᱴᱚᱞᱤ ᱨᱮ ᱡᱟᱦᱟᱸ ᱥᱟᱨᱱᱟ ᱥᱛᱷᱚᱞ ᱨᱮᱭᱟᱜ ᱡᱟᱦᱟᱸ ᱢᱮᱱ ᱜᱮᱴ ᱢᱮᱱᱟᱜᱼᱟ, ᱚᱱᱟ ᱥᱩᱨ ᱨᱮ ᱡᱟᱦᱟᱸ ᱯᱷᱞᱟᱭᱳᱵᱷᱟᱨ ᱨᱮᱭᱟᱜ ᱨᱮᱢᱯ ᱫᱚᱦᱚ ᱦᱩᱭ ᱟᱠᱟᱱᱟ, ᱱᱚᱣᱟ ᱨᱮᱭᱟᱜ ᱚᱪᱚᱜ ᱪᱚ ᱫᱟᱹᱵᱤ ᱤᱫᱤ ᱠᱟᱛᱮ ᱟᱹᱫᱤᱵᱟᱹᱥᱤ ᱠᱚ ᱟᱹᱰᱤ ᱫᱤᱱ ᱠᱷᱚᱱ ᱜᱮ ᱦᱩᱞᱥᱟᱹᱭᱮᱫ ᱠᱟᱱᱟ ᱠᱚ᱾ ᱟᱨ ᱛᱤᱦᱤᱧ ᱨᱟᱸᱪᱤ ᱨᱮᱭᱟᱜ ᱱᱚᱣᱟ ᱥᱮᱨᱟᱢ ᱴᱚᱞᱤ ᱨᱮ ᱢᱮᱱᱟᱜ ᱟᱠᱟᱫ ᱥᱟᱨᱱᱟ ᱥᱛᱷᱚᱞ ᱨᱮ ᱡᱟᱦᱟᱸ ᱥᱟᱨᱦᱩᱞ ᱵᱟᱵᱚᱛ ᱛᱮ ᱡᱟᱦᱟᱸ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱡᱟᱦᱟᱸ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱟᱡᱤᱡ ᱮᱨᱟ ᱠᱚᱞᱯᱚᱱᱟ ᱢᱩᱨᱢᱩ ᱥᱚᱨᱮᱱ ᱮ ᱥᱮᱴᱮᱨ ᱟᱠᱟᱱ ᱛᱟᱦᱮᱱᱟᱭ᱾ ᱥᱮᱴᱮᱨ ᱠᱟᱛᱮ ᱵᱟᱱᱟ ᱦᱚᱲ ᱜᱮᱠᱤᱱ ᱵᱚᱸᱜᱟ ᱵᱩᱨᱩ ᱠᱮᱫᱟ᱾ ᱢᱮᱱᱠᱷᱟᱱ ᱚᱸᱰᱮ ᱥᱮᱴᱮᱨ ᱛᱟᱦᱮᱸ ᱠᱟᱱ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱮᱪᱮᱫ ᱢᱚᱱᱛᱨᱤ ᱜᱤᱛᱟᱥᱨᱤ ᱳᱨᱟᱣ ᱟᱜ ᱥᱟᱶᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱥᱟᱱᱟᱢ ᱦᱚᱲ ᱥᱤᱨᱟᱹ ᱢᱚᱱᱛᱨᱤᱭᱟᱜ ᱵᱤᱨᱩᱫᱷ ᱛᱮ ᱦᱩᱞᱥᱟᱹᱭ ᱠᱮᱫᱟ ᱠᱚ, ᱱᱟᱨᱮ ᱵᱟᱡᱤ ᱠᱚ ᱠᱚᱨᱟᱣ ᱠᱮᱫᱟ᱾ ᱥᱟᱶ ᱥᱟᱶᱛᱮ ᱵᱚᱦᱚᱜ ᱨᱮ ᱟᱨ ᱛᱤ ᱨᱮ ᱦᱮᱸᱫᱮ ᱪᱤᱨ ᱦᱚᱨᱚᱜ ᱠᱟᱛᱮ ᱥᱤᱮᱢ ᱵᱟᱵᱚᱛ ᱛᱮ ᱱᱟᱨᱟ ᱵᱟᱡᱤ ᱦᱚᱸᱠᱚ ᱠᱚᱨᱟᱣ ᱠᱟᱫᱟ᱾ ᱤᱱᱟᱹ ᱛᱟᱭᱚᱢ ᱥᱤᱨᱟᱹ ᱢᱚᱱᱛᱨᱤ ᱦᱮᱢᱚᱱᱛ ᱥᱚᱨᱮᱱ ᱚᱸᱰᱮ ᱵᱚᱸᱜᱟ ᱵᱩᱨᱩ ᱛᱟᱭᱚᱢ ᱟᱹᱫᱤᱵᱟᱹᱥᱤ ᱦᱳᱥᱴᱮᱞ ᱨᱮ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱚᱸᱰᱮᱭ ᱥᱮᱴᱮᱨ ᱠᱟᱱᱟᱭ᱾ हम लोगों का जो मांग रहा है, जो उद्देश्य रहा है, इसको पूरा करने में हम लोगों के देवी देवताओं का भी बहुत बड़ा हाथ है, आशीर्वाद है। और हम लोगों ने भी इस संकल्प के साथ अपनी लगन बढ़ाई है कि हमारे पूर्वजों के द्वारा दी गई परंपरा, व्यवस्था अक्षुण्ण रहे, मजबूत हो। परंपरा को और हम सब मिलकर ताकत दें। ये आज जरूरी है कि जिस भौतिकवादी वक्त में समय का अभाव है, कुछ क्षण हम लोग अपने संस्कृति परंपरा की भूमिका आज स्वरूप यहाँ हम लोग इकट्ठे हुए हैं। और आप सब लोगों को भी ये याद है कि हम लोगों ने इस आदिवासी हॉस्टल को हमारे बॉयज हॉस्टल और गर्ल्स हॉस्टल जो हमारे, वहाँ पर भी एक बेहतर परिसर बनाने का संकल्प किया था। उस संदर्भ में भी बहुत जल्द आप लोगों की परिसर में हम लोग पुनः हॉल इस आदिवासी हॉस्टल में भी और इस महिला विद्यालय के परिसर में धीरे धीरे, धीरे धीरे हम लोग आगे कदम बढ़ा रहे हैं। 25 साल का ये आज, आने वाले 25 साल कैसे होगा, इसकी एक लंबी लकीर बनाने का हमारा संकल्प है, जहां हमारे आदिवासी अपने भविष्य के रास्ते को बिना किसी परेशानी के वो सफर कर रहे हैं। इसलिए आज आप लोगों के इस समूह में उपस्थित होने के लिए मुझे बहुत खुशी, हर्ष और उल्लास का अनुभव हो रहा है। बहुत वक्त हम आप लोगों के साथ नहीं दे पाते। इच्छा तो होती है कि हम समय दें, लेकिन समय बहुत लंबा सफर है, समय कम है, इसलिए बहुत चीजों को और गति देने के लिए मुझे और भी काम में जाना पड़ता है। इसलिए बाकी चीजें आप लोगों के कंधे में देके जा रहे हैं, ताकि इस व्यवस्था को और मजबूत करें। बहुत बहुत धन्यवाद। ᱱᱚᱣᱟ ᱡᱟᱦᱟᱸ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱢᱟᱝ ᱨᱮ ᱱᱚᱣᱟ ᱡᱟᱦᱟᱸ ᱟᱹᱫᱤᱵᱟᱹᱥᱤ ᱠᱚᱣᱟᱜ ᱵᱤᱨᱳᱫᱷ ᱧᱮᱞ ᱠᱟᱱᱟ, ᱱᱚᱣᱟ ᱵᱟᱵᱚᱛ ᱛᱮᱦᱚᱸ ᱥᱟᱢᱮᱞᱟᱭ ᱥᱮᱫ ᱵᱚᱱ ᱵᱟᱲᱟᱭ ᱞᱮᱜᱮ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱡᱟᱦᱟᱸ ᱥᱤᱨᱟᱹᱢ ᱴᱚᱞᱤ ᱨᱮ ᱢᱮᱱᱟᱜ ᱟᱠᱟᱫ ᱟᱹᱫᱤᱵᱟᱹᱥᱤ ᱠᱚᱣᱟᱜ ᱥᱟᱨᱱᱟ ᱥᱛᱷᱚᱞ, ᱱᱚᱣᱟ ᱥᱟᱨᱱᱟ ᱥᱛᱷᱚᱞ ᱨᱮ ᱢᱤᱫᱴᱟᱝ ᱯᱷᱞᱟᱭ ᱳᱵᱷᱟᱨ ᱦᱩᱭᱩᱜ ᱠᱟᱱᱟ, ᱢᱮᱱᱫᱚ ᱵᱨᱤᱡᱽ ᱵᱮᱱᱟᱜ ᱠᱟᱱᱟ᱾ ᱱᱚᱣᱟ ᱡᱟᱦᱟᱸ ᱵᱨᱤᱡᱽ ᱵᱮᱱᱟᱜ ᱠᱟᱱᱟ, ᱱᱚᱣᱟ ᱵᱨᱤᱡᱽ ᱨᱮᱭᱟᱜ ᱨᱮᱢᱯ, ᱢᱮᱱᱫᱚ ᱱᱚᱰᱮ ᱡᱟᱦᱟᱸ ᱨᱮᱢᱯ ᱠᱚ ᱟᱴᱮᱫ ᱟᱠᱟᱫᱟ, ᱱᱚᱣᱟ ᱨᱮᱢᱯ ᱚᱪᱚᱜ ᱦᱚᱪᱚ ᱨᱮᱭᱟᱜ ᱫᱟᱹᱵᱤ ᱤᱫᱤ ᱠᱟᱛᱮ ᱟᱹᱫᱤᱵᱟᱹᱥᱤ ᱠᱚ ᱟᱹᱰᱤ ᱫᱤᱱ ᱠᱷᱚᱱ ᱠᱚ ᱦᱩᱞᱥᱟᱹᱭᱮᱫ ᱠᱟᱱᱟ᱾ ᱟᱨ ᱟᱵᱚ ᱵᱟᱲᱟᱭ ᱜᱮᱭᱟᱵᱚᱱ ᱡᱮ ᱱᱚᱣᱟ ᱦᱩᱞᱥᱟᱹᱭ ᱵᱟᱵᱚᱛ ᱛᱮ ᱨᱟᱸᱪᱤ ᱵᱚᱱᱫ ᱨᱮᱭᱟᱜ ᱰᱟᱠᱨᱟᱣ ᱠᱚ ᱮᱢ ᱞᱮᱫᱟ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ᱾ ᱢᱮᱱᱠᱷᱟᱱ ᱛᱤᱦᱤᱧ ᱡᱟᱦᱟᱸ ᱥᱤᱨᱟᱹ ᱢᱚᱱᱛᱨᱤ ᱥᱩᱨ ᱨᱮ ᱱᱩᱠᱩ ᱟᱹᱫᱤᱵᱟᱹᱥᱤ ᱠᱚ ᱵᱤᱨᱳᱫᱷ ᱠᱚ ᱯᱨᱚᱫᱚᱨᱥᱚᱱ ᱟᱠᱟᱫᱟ, ᱱᱚᱣᱟ ᱵᱟᱵᱚᱛ ᱛᱮ ᱜᱤᱛᱟᱥᱨᱤ ᱳᱨᱟᱸᱣ ᱪᱮᱫ ᱮ ᱞᱟᱹᱭᱫᱟ, ᱟᱸᱡᱚᱢ ᱠᱟᱜ ᱞᱮᱜᱮ ᱵᱚᱱ᱾ आप लोग को मालूम है आंदोलन किस बात को लेके हो रहा है, बस उसी का विरोध है। त्योहार के दिन है, हमने कहा था मुख्यमंत्री का हम स्वागत नहीं करते हैं, क्योंकि जब वो हमारा समाज का साथ नहीं दे रहे हैं इस विरासत को बचाने के लिए, तो क्या उनका हक बनता है यहाँ पर आने का? क्या उनको शोभा भी देता है यहाँ आने का? मुख्यमंत्री, उनकी कोई श्रद्धा है ही नहीं। अगर श्रद्धा होती तो वो काम करते, रैंप को हटाने का काम करते। ᱜᱤᱛᱟᱥᱨᱤ ᱳᱨᱟᱸᱣ ᱞᱟᱹᱭ ᱡᱮ ᱱᱤᱛ ᱡᱟᱦᱟᱸ ᱥᱤᱨᱟᱹ ᱢᱚᱱᱛᱨᱤ ᱴᱷᱮᱱ ᱟᱞᱮ ᱵᱟᱨ ᱵᱟᱨ ᱫᱟᱹᱵᱤ ᱞᱮ ᱨᱟᱠᱟᱵ ᱟᱠᱟᱫᱟ ᱡᱮ ᱱᱚᱣᱟ ᱡᱟᱦᱟᱸ ᱯᱷᱞᱟᱭᱳᱵᱷᱟᱨ ᱦᱩᱭᱩᱜ ᱠᱟᱱᱟ, ᱱᱚᱣᱟ ᱯᱷᱞᱟᱭᱳᱵᱷᱟᱨ ᱨᱮ ᱡᱟᱦᱟᱸ ᱱᱤᱛ ᱨᱮᱢᱯ ᱟᱴᱮᱫ ᱢᱮᱱᱟᱜ ᱟᱠᱟᱫᱟ, ᱢᱮᱱᱫᱚ ᱨᱮᱢᱯ ᱵᱟᱹᱭᱥᱟᱹᱣ ᱢᱮᱱᱟᱜ ᱟᱠᱟᱫᱟ, ᱱᱚᱣᱟ ᱨᱮᱢᱯ ᱚᱪᱚᱜ ᱞᱮᱱᱠᱷᱟᱱ ᱟᱹᱫᱤᱵᱟᱹᱥᱤ ᱠᱚᱣᱟᱜ ᱱᱟᱯᱟᱭᱚᱜᱼᱟ᱾ ᱚᱱᱟ ᱦᱚᱸ ᱪᱮᱫ ᱞᱮᱠᱟᱛᱮ? ᱡᱮ ᱱᱚᱣᱟ ᱥᱟᱨᱦᱩᱞ ᱯᱚᱨᱚᱵᱽ ᱡᱟᱦᱟᱸ ᱦᱩᱭᱩᱜ ᱠᱟᱱᱟ, ᱱᱚᱣᱟ ᱥᱟᱨᱦᱩᱞ ᱯᱚᱨᱚᱵᱽ ᱞᱟᱹᱜᱤᱫ ᱛᱮ ᱥᱟᱭ ᱜᱮ ᱥᱟᱭ ᱱᱚᱰᱮ ᱟᱹᱫᱤᱵᱟᱹᱥᱤ ᱦᱚᱲ ᱠᱚ ᱡᱟᱨᱣᱟᱜ ᱛᱟᱦᱮᱱᱟ᱾ ᱟᱨ ᱚᱱᱟ ᱡᱟᱨᱣᱟ ᱨᱮ ᱱᱚᱣᱟ ᱡᱟᱦᱟᱸ ᱨᱮᱢᱯ ᱟᱴᱮᱫ ᱢᱮᱱᱟᱜᱼᱟ, ᱱᱚᱣᱟ ᱛᱮ ᱦᱚᱲ ᱟᱹᱰᱤ ᱠᱚ ᱠᱩᱪᱤᱛᱚᱜ ᱠᱟᱱᱟ᱾ ᱟᱨ ᱡᱟᱦᱟᱸ ᱠᱷᱟᱹᱛᱤᱨ ᱛᱮ ᱵᱟᱨ ᱵᱟᱨ ᱥᱤᱨᱟᱹ ᱢᱚᱱᱛᱨᱤ ᱟᱞᱮ ᱞᱮ ᱱᱮᱦᱚᱨ ᱠᱟᱫᱮᱭᱟ ᱡᱮ ᱱᱚᱣᱟ ᱨᱮᱢᱯ ᱱᱚᱰᱮ ᱠᱷᱚᱱ ᱚᱪᱚᱜ ᱞᱮᱱᱠᱷᱟᱱ ᱟᱹᱰᱤ ᱱᱟᱯᱟᱭ ᱠᱚᱜᱼᱟ᱾ ᱱᱚᱣᱟ ᱥᱟᱶ ᱥᱟᱶᱛᱮ ᱟᱹᱫᱤᱵᱟᱹᱥᱤ ᱟᱹᱜᱩᱣᱟᱹᱱ ᱚᱡᱚᱭ ᱛᱤᱨᱠᱤ ᱟᱨ ᱥᱤᱨᱟᱹᱢ ᱴᱚᱞᱤ ᱵᱟᱧᱪᱟᱣ ᱥᱚᱝᱜᱷᱚᱨᱥ ᱢᱳᱨᱪᱟ ᱯᱟᱦᱴᱟ ᱨᱮᱱ ᱟᱹᱭᱩᱨᱤᱭᱟᱹ ᱜᱤᱛᱟᱥᱨᱤ ᱳᱨᱟᱸᱣ ᱛᱟᱹᱠᱤᱱᱟᱜ ᱦᱚᱸ ᱨᱟᱯᱟᱪᱟᱜ ᱦᱩᱭ ᱟᱠᱟᱱᱟ ᱛᱤᱦᱤᱧ᱾ ᱱᱚᱣᱟ ᱨᱟᱯᱟᱪᱟᱜ ᱛᱟᱭᱚᱢ ᱚᱡᱚᱭ ᱛᱤᱨᱠᱤ ᱞᱟᱹᱭ ᱠᱮᱫᱟ ᱡᱮ ᱛᱤᱦᱤᱧ ᱱᱚᱣᱟ ᱵᱤᱨᱳᱫᱷ ᱠᱟᱛᱮ ᱟᱹᱰᱤ ᱵᱟᱹᱲᱤᱡ ᱠᱟᱹᱢᱤ ᱦᱩᱭ ᱟᱠᱟᱱᱟ᱾ ᱥᱤᱨᱟᱹ ᱢᱚᱱᱛᱨᱤ ᱱᱚᱰᱮ ᱦᱤᱡᱩᱜ ᱨᱮᱭᱟᱜ ᱚᱫᱷᱤᱠᱟᱨ ᱢᱮᱱᱟᱜ ᱛᱟᱭᱟ᱾ ᱥᱟᱶ ᱥᱟᱶᱛᱮ ᱚᱡᱚᱭ ᱛᱤᱨᱠᱤ ᱱᱚᱣᱟ ᱦᱚᱸ ᱟᱨᱳᱯ ᱮ ᱞᱟᱜᱟᱣ ᱠᱮᱫᱟ ᱡᱮ ᱱᱩᱠᱩ ᱫᱚ ᱛᱤᱦᱤᱧ ᱥᱤᱨᱟᱹ ᱢᱚᱱᱛᱨᱤ ᱥᱟᱢᱟᱝ ᱨᱮ ᱵᱤᱠᱠᱷᱳᱵᱷ ᱮ ᱠᱟᱱᱟ ᱠᱚ, ᱱᱩᱠᱩ ᱫᱚ ᱵᱤᱡᱮᱯᱤ ᱨᱮᱱ ᱦᱚᱲ ᱠᱟᱱᱟ ᱠᱚ᱾ जिस तरह का आप लोग देख रहे हैं कि अपने समाज के कुछ लोग इस तरह का कर रहे हैं, तो ये कहीं ना कहीं ये एहसास हमें पता चल गया है कि ये लोग सारे तरीका से बीजेपी से पैसा लेकर के इस तरह का कांड कर रहे हैं। और आने वाले दिन में आज ही तक ये लोग का विरोध है, कल से ये लोग का कार्रवाई चालू होगा, सब लोग जेल जाएंगे। ᱱᱚᱣᱟ ᱥᱟᱶ ᱥᱟᱶᱛᱮ ᱚᱡᱚᱭ ᱛᱤᱨᱠᱤ ᱱᱚᱣᱟ ᱦᱚᱸᱭ ᱞᱟᱹᱭ ᱠᱮᱫᱟ ᱡᱮ ᱱᱤᱛ ᱡᱟᱦᱟᱸ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱢᱟᱝ ᱨᱮ ᱱᱩᱠᱩ ᱠᱚ ᱵᱤᱨᱳᱫᱷ ᱠᱚ ᱥᱚᱫᱚᱨᱮᱫ ᱠᱟᱱᱟ, ᱢᱮᱱᱠᱷᱟᱱ ᱢᱤᱫ ᱡᱚᱠᱷᱚᱱ ᱡᱚᱠᱷᱚᱱ ᱢᱚᱱᱤᱯᱩᱨ ᱨᱮ ᱟᱹᱫᱤᱵᱟᱹᱥᱤ ᱛᱤᱨᱞᱟᱹ ᱪᱮᱛᱟᱱ ᱨᱮ ᱡᱟᱦᱟᱸ ᱱᱟᱦᱟᱪᱟᱨ ᱨᱮᱭᱟᱜ ᱵᱷᱤᱰᱤᱭᱳ ᱥᱚᱫᱚᱨ ᱠᱟᱱ ᱛᱟᱦᱮᱱᱟ, ᱩᱱ ᱚᱠᱛᱚ ᱫᱚ ᱪᱮᱫᱟᱜ ᱱᱩᱠᱩᱣᱟᱜ ᱵᱤᱨᱳᱫᱷ ᱵᱟᱝ ᱧᱮᱞ ᱠᱟᱱ ᱛᱟᱦᱮᱱᱟ? ᱱᱩᱠᱩ ᱫᱚ ᱵᱤᱡᱮᱯᱤ ᱞᱟᱹᱜᱤᱫ ᱛᱮᱠᱚ ᱠᱟᱹᱢᱤᱭᱮᱫᱟ ᱢᱮᱱᱛᱮ ᱦᱚᱸ ᱟᱨᱳᱯ ᱨᱟᱠᱟᱵ ᱠᱟᱫᱟᱭ ᱚᱡᱚᱭ ᱛᱤᱨᱠᱤ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾